ᱥᱟᱱᱛᱟᱲᱤ ᱥᱮ ᱦᱚᱲᱛᱮ ᱚᱞᱚᱜ ᱯᱟᱲᱦᱟᱜ ᱪᱮᱫ ᱨᱮᱱᱟᱜ ᱱᱤᱭᱟᱹ ᱠᱞᱟᱥ ᱨᱮ ᱡᱚᱛᱚ ᱠᱚᱜᱮ ᱡᱚᱦᱟᱨ᱾ ᱱᱤᱭᱟᱹ ᱠᱞᱟᱥ ᱨᱮᱫᱚ ᱵᱚᱱ ᱧᱮᱞᱟ ᱮᱱᱰ ᱨᱮᱱᱟᱜ ᱡᱩᱠᱛᱚ ᱵᱮᱵᱚᱦᱟᱨ, ᱢᱟᱱᱮ ᱮᱴᱟᱜ ᱪᱤᱠᱤ ᱠᱚ ᱥᱟᱛᱮ ᱮᱴᱟᱜ ᱯᱟᱹᱨᱥᱤ ᱨᱮ ᱡᱮᱢᱚᱱ ᱡᱩᱠᱛᱚ ᱠᱟᱛᱮ ᱵᱮᱵᱚᱦᱟᱨᱚᱜᱼᱟ, ᱵᱟᱝᱞᱟ ᱨᱮ, ᱤᱝᱞᱤᱥ ᱨᱮ, ᱥᱮ ᱟᱨᱦᱚᱸ ᱮᱴᱟᱜ ᱯᱟᱹᱨᱥᱤ ᱠᱚᱨᱮ ᱫᱚ ᱫᱚᱱᱛᱚ ᱱᱚ ᱡᱩᱠᱛᱚ ᱠᱟᱛᱮ ᱵᱮᱵᱚᱦᱟᱨᱚᱜᱼᱟ᱾ ᱛᱚ ᱚᱱᱟ ᱡᱟᱭᱜᱟ ᱨᱮ ᱟᱵᱚ ᱪᱮᱫ ᱞᱮᱠᱟ ᱵᱚᱱ ᱚᱞᱟ? ᱛᱚ ᱢᱤᱫᱴᱮᱡ ᱡᱤᱱᱤᱥ ᱵᱚᱱ ᱫᱤᱥᱟᱹ ᱠᱟᱜᱼᱟ, ᱫᱚᱱᱛᱚ ᱱᱚ ᱢᱚᱫᱽᱫᱷᱚᱱ ᱱᱚ ᱵᱟᱱᱟᱨ ᱪᱤᱠᱤ ᱨᱮᱜᱮ ᱟᱵᱚ ᱫᱚ ᱮᱱ ᱵᱚᱱ ᱵᱮᱵᱚᱦᱟᱨᱟ᱾ ᱡᱮᱢᱚᱱ ᱱᱚᱰᱮ ᱚᱞ ᱢᱮᱱᱟᱜᱼᱟ ᱵᱷᱚᱜᱽᱱᱤ᱾ ᱵᱷᱚᱜᱽᱱᱤ ᱫᱚ ᱜᱚ ᱟᱨ ᱫᱚᱱᱛᱚ ᱱᱚ ᱡᱩᱠᱛᱚ ᱢᱮᱱᱟᱜᱼᱟ᱾ ᱱᱚᱰᱮ ᱪᱮᱫ ᱞᱮᱠᱟ ᱵᱚᱱ ᱚᱞ ᱫᱟᱲᱮᱭᱟᱜᱼᱟ? ᱛᱟᱨᱯᱚᱨ ᱱᱚᱰᱮ ᱱᱚᱜᱽᱱᱚ ᱫᱚ ᱜᱚ ᱟᱨ ᱫᱚᱱᱛᱚ ᱱᱚ ᱢᱤᱫ ᱛᱮ ᱢᱮᱱᱟᱜᱼᱟ᱾ ᱛᱚ ᱢᱚᱜᱽᱱᱚ, ᱜᱚ ᱟᱨ ᱫᱚᱱᱛᱚ ᱱᱚ ᱢᱤᱫ ᱛᱮ ᱢᱮᱱᱟᱜᱼᱟ᱾ ᱵᱤᱜᱷᱱᱚ, ᱜᱷᱚ ᱟᱨ ᱫᱚᱱᱛᱚ ᱱᱚ ᱢᱤᱫ ᱛᱮ ᱢᱮᱱᱟᱜᱼᱟ᱾ ᱨᱚᱛᱱᱚ, ᱛᱚ ᱟᱨ ᱫᱚᱱᱛᱚ ᱱᱚ ᱢᱤᱫ ᱛᱮ ᱢᱮᱱᱟᱜᱼᱟ᱾ ᱱᱤᱭᱟᱹ ᱠᱚ ᱡᱟᱭᱜᱟ ᱨᱮ ᱟᱵᱚ ᱪᱮᱫ ᱞᱮᱠᱟ ᱮᱱ ᱵᱚᱱ ᱵᱮᱵᱚᱦᱟᱨᱟ, ᱱᱤᱭᱟᱹ ᱦᱚᱸ ᱟᱹᱰᱤ ᱥᱚᱦᱚᱡᱽ ᱜᱮᱭᱟ᱾ ᱱᱚᱰᱮ ᱵᱚᱱ ᱧᱮᱞᱟ ᱵᱷᱚᱜᱽᱱᱤ, ᱞᱟᱦᱟᱨᱮ ᱵᱷᱚ ᱵᱚᱱ ᱟᱹᱜᱩᱭᱟ᱾ ᱵᱷᱚ ᱫᱚ ᱪᱮᱫ ᱵᱚᱱ ᱟᱹᱜᱩᱭᱟ? ᱚ, ᱚᱦᱚ, ᱚ, ᱛᱟᱦᱞᱮ ᱵᱷᱚ ᱦᱩᱭᱱᱟ᱾ ᱛᱟᱦᱞᱮ ᱜᱚ ᱨᱮᱱᱟᱜ ᱠᱟᱹᱢᱤᱭᱟ ᱚ, ᱛᱟᱦᱞᱮ ᱫᱚᱱᱛᱚ ᱱᱚ ᱨᱮᱱᱟᱜ ᱠᱟᱹᱢᱤᱭᱟ ᱮᱱ, ᱛᱟᱦᱞᱮ ᱚ ᱮᱱ, ᱦᱤᱨᱥᱤ ᱨᱮᱱᱟᱜ ᱠᱟᱹᱢᱤᱭᱟ ᱤ, ᱛᱟᱦᱞᱮ ᱵᱷᱚᱜᱽᱱᱤ᱾ ᱛᱟᱦᱞᱮ ᱱᱚᱜᱽᱱᱚ, ᱛᱟᱦᱞᱮ ᱮᱱ ᱚ ᱱᱚ, ᱚ ᱮᱱ ᱚ, ᱛᱟᱦᱞᱮ ᱱᱚᱜᱽᱱᱚ᱾ ᱛᱟᱦᱞᱮ ᱢᱚᱜᱽᱱᱚ, ᱟᱢ ᱚ ᱢᱚ, ᱚ ᱮᱱ ᱚ, ᱱᱤᱭᱟᱹ ᱵᱟᱱᱟᱨ ᱛᱮ ᱡᱩᱠᱛᱚᱭᱮᱫᱟᱭ, ᱛᱟᱦᱞᱮ ᱢᱚᱜᱽᱱᱚ᱾ ᱵᱤᱜᱷᱱᱚ, ᱚ ᱤ,